ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱫᱟᱨᱟᱭ ᱠᱟᱱ 16 ᱚᱜᱚᱥᱴ ᱢᱟᱹᱦᱤᱛ ᱠᱷᱚᱱᱟᱜ ᱳᱰᱤᱥᱟ ᱯᱚᱱᱚᱛ ᱨᱮᱱᱟᱜ ᱵᱤᱨᱫᱟᱹᱜᱟᱲ ᱨᱮ ᱟᱨᱮ ᱪᱟᱱᱟᱪ ᱜᱤᱫᱽᱨᱟᱹ ᱠᱚᱣᱟᱜ ᱯᱟᱲᱦᱟᱣ ᱮᱛᱚᱦᱚᱵᱚᱜᱼᱟ ᱢᱮᱱᱛᱮ ᱵᱟᱰᱟᱭ ᱟᱠᱟᱱᱟ᱾ ᱢᱟᱲᱟᱝ ᱠᱷᱚᱱ ᱜᱮ ᱱᱚᱣᱟ ᱤᱫᱤ ᱠᱟᱛᱮ ᱥᱮᱪᱮᱫ ᱢᱚᱱᱛᱨᱤ ᱥᱚᱢᱤᱨ ᱨᱚᱧᱡᱚᱱ ᱫᱟᱥ ᱜᱚᱢᱠᱮ ᱛᱤᱠᱤᱱ ᱠᱤᱱ ᱞᱟᱹᱭ ᱯᱷᱚᱴᱮᱞ ᱞᱮᱫᱼᱟ᱾ ᱪᱮᱛᱮᱫᱤᱭᱟᱹ ᱠᱚ ᱥᱮᱛᱟᱜ 9 ᱴᱟᱲᱟᱝ ᱚᱠᱛᱚ ᱠᱷᱚᱱ 12 ᱴᱟᱲᱟᱝ 30 ᱴᱤᱬᱤᱡ ᱫᱷᱟᱹᱵᱤᱡ ᱯᱟᱲᱦᱟᱣ ᱦᱩᱭᱩᱜᱼᱟ ᱢᱮᱱᱛᱮ ᱪᱟᱞᱟᱣᱮᱱ ᱥᱟᱹᱨᱫᱤ ᱢᱟᱦᱟ ᱦᱤᱞᱚᱜ ᱵᱤᱨᱫᱟᱹᱜᱟᱲ ᱟᱨ ᱥᱮᱪᱮᱫ ᱨᱤᱱᱤᱡ ᱢᱩᱬᱩᱛ ᱟᱹᱢᱟᱹᱞᱤᱭᱟᱹ ᱥᱚᱛᱭᱚᱵᱨᱚᱛᱚ ᱥᱟᱦᱩ ᱜᱚᱢᱠᱮ ᱛᱤᱠᱤᱱ ᱥᱮᱪᱮᱫ ᱵᱟᱛᱞᱟ ᱜᱚᱢᱠᱮ ᱛᱤᱠᱤᱱ ᱪᱤᱴᱷᱤ ᱠᱤᱱ ᱠᱩᱞ ᱞᱮᱫᱼᱟ᱾ ᱥᱤᱸᱜᱤ ᱢᱟᱦᱟ ᱟᱨ ᱮᱴᱟᱜ ᱪᱷᱩᱴᱤ ᱫᱤᱱ ᱠᱚᱨᱮ ᱫᱚ ᱵᱤᱨᱫᱟᱹᱜᱟᱲ ᱵᱚᱱᱫ ᱛᱟᱦᱮᱱᱟ᱾ ᱵᱤᱨᱫᱟᱹᱜᱟᱲ ᱨᱮ ᱯᱟᱲᱦᱟᱣ ᱞᱟᱹᱜᱤᱫ ᱜᱤᱫᱽᱨᱟᱹ ᱠᱚᱨᱮᱱ ᱜᱟᱹᱰᱤᱭᱟᱱ ᱠᱚᱣᱟᱜ ᱟᱸᱫᱮ ᱫᱚ ᱟᱹᱰᱤ ᱜᱮ ᱞᱟᱹᱠᱛᱤ ᱠᱟᱱᱟ᱾ ᱟᱨᱮ ᱪᱟᱱᱟᱪ ᱨᱤᱱ ᱜᱤᱫᱽᱨᱟᱹ ᱠᱚ ᱞᱟᱹᱜᱤᱫ ᱫᱚ 16 ᱢᱟᱹᱦᱤᱛ ᱦᱤᱞᱚᱜ ᱠᱷᱚᱱ ᱜᱮ ᱦᱚᱥᱴᱮᱞ ᱠᱷᱩᱞᱟᱹᱜᱼᱟ ᱢᱮᱱᱛᱮ ᱠᱷᱚᱵᱚᱨ ᱠᱷᱚᱱ ᱵᱟᱰᱟᱭ ᱟᱠᱟᱱᱟ᱾ ᱫᱚᱥᱟᱨ ᱠᱷᱚᱵᱚᱨ, ᱚᱞ ᱯᱟᱹᱨᱥᱤ ᱵᱚᱱ ᱩᱨᱩᱢᱟ, ᱡᱟᱹᱛ ᱫᱷᱚᱨᱚᱢ ᱵᱚᱱ ᱫᱚᱦᱚᱭᱟ, ᱚᱞ ᱪᱤᱠᱤ ᱵᱚᱱ ᱪᱮᱫᱚᱜᱼᱟ, ᱚᱞ ᱪᱤᱠᱤ ᱵᱚᱱ ᱦᱟᱨᱟ ᱵᱩᱨᱩᱭᱟ᱾ ᱯᱟᱹᱨᱥᱤ ᱵᱚᱱ ᱩᱨᱩᱢ ᱞᱮᱱᱟᱝ ᱜᱮ ᱢᱤᱫ ᱛᱮᱵᱚᱱ ᱛᱟᱲᱟᱢ ᱫᱟᱲᱮᱭᱟᱜᱼᱟ, ᱚᱞ ᱪᱤᱠᱤ ᱵᱚᱱ ᱥᱮᱬᱟ ᱞᱮᱱᱟᱝ ᱜᱮ ᱚᱞ ᱛᱮᱵᱚᱱ ᱠᱤᱥᱟᱹᱬ ᱫᱟᱲᱮᱭᱟᱜᱼᱟ᱾ ᱚᱞ ᱪᱤᱠᱤ ᱢᱟᱲᱟᱝ ᱥᱮᱱ ᱞᱟᱦᱟ ᱞᱟᱹᱜᱤᱫ ᱠᱩᱨᱩᱢᱩᱴᱩᱭᱮᱫ ᱠᱚ ᱯᱚᱪᱷᱤᱢ ᱵᱟᱝᱞᱟ ᱯᱚᱱᱚᱛ ᱨᱮᱱᱟᱜ ᱢᱟᱞᱫᱟ ᱦᱚᱱᱚᱛ ᱢᱟᱨᱮ ᱢᱟᱞᱫᱟ ᱵᱞᱚᱠ ᱨᱟᱹᱭᱞᱟᱹᱯᱟᱲᱟ ᱨᱮ ᱢᱮᱱᱟᱜ ᱥᱟᱱᱛᱟᱲ ᱡᱮᱜᱮᱛ ᱵᱤᱨᱫᱟᱹᱜᱟᱲ ᱨᱮ ᱪᱮᱛᱮᱫᱤᱭᱟᱹ ᱠᱚ ᱞᱟᱹᱜᱤᱫ ᱠᱮᱡᱤ ᱠᱷᱚᱱ ᱯᱤᱡᱤ ᱫᱷᱟᱹᱵᱤᱡ ᱚᱞ ᱪᱤᱠᱤ ᱛᱮ ᱯᱟᱲᱦᱟᱣ ᱨᱮᱱᱟᱜ ᱱᱟᱯᱟᱭ ᱵᱮᱵᱚᱥᱛᱟ ᱢᱮᱱᱟᱜᱼᱟ᱾ ᱛᱚᱵᱮ ᱫᱮᱞᱟ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱡᱚᱦᱟᱨ ᱵᱤᱫᱩ ᱪᱟᱸᱫᱟᱱ ᱜᱩᱱ ᱵᱤᱨᱫᱟᱹ ᱪᱟᱨᱪᱟᱞ ᱠᱤᱱ ᱚᱞ ᱵᱤᱨᱫᱟᱹ ᱜᱮᱭᱟᱱ ᱪᱟᱨᱪᱟᱞ ᱠᱤᱱ ᱚᱞ ᱵᱤᱨᱫᱟᱹ ᱜᱮᱭᱟᱱ ᱪᱟᱨᱪᱟᱞ ᱠᱤᱱ᱾ ᱵᱮᱱᱟᱣ ᱫᱟᱭᱟ ᱢᱟᱭᱟᱛᱮ ᱥᱮᱭᱟᱱᱤ ᱠᱚ ᱠᱩᱫᱟᱹᱭ ᱤᱢᱟᱹᱧ ᱵᱮᱱ᱾ ᱫᱮᱥᱮ ᱤᱧ ᱦᱚᱸ ᱫᱤᱥᱟᱹ ᱤᱢᱟᱹᱧ ᱵᱮᱱ᱾ ᱡᱚᱦᱟᱨ ᱡᱚᱦᱟᱨ ᱵᱤᱫᱩ ᱪᱟᱸᱫᱟᱱ ᱜᱩᱱ ᱵᱤᱨᱫᱟᱹ ᱪᱟᱨᱪᱟᱞ ᱠᱤᱱ ᱚᱞ ᱵᱤᱨᱫᱟᱹ ᱜᱮᱭᱟᱱ ᱪᱟᱨᱪᱟᱞ ᱠᱤᱱ ᱚᱞ ᱞᱟᱹᱜᱤᱫ᱾ ᱢᱚᱱᱮ ᱡᱤᱭᱚᱱ ᱠᱷᱟᱴᱚ ᱜᱮᱛᱤᱧ, ᱫᱤᱞ ᱫᱟᱲᱮ ᱵᱟᱞᱮ ᱜᱮᱛᱤᱧ, ᱫᱮᱥᱮ ᱤᱧ ᱦᱚᱸ ᱟᱹᱠᱤᱞ ᱤᱢᱟᱹᱧ ᱵᱮᱱ, ᱫᱮᱥᱮ ᱤᱧ ᱦᱚᱸ ᱟᱹᱠᱤᱞ ᱤᱢᱟᱹᱧ ᱵᱮᱱ᱾ ᱡᱩᱦᱟᱨ ᱡᱩᱦᱟᱨ ᱵᱤᱫᱩ ᱪᱟᱸᱫᱟᱱ, ᱜᱩᱱᱤ ᱵᱤᱨᱤᱫᱟᱹ ᱪᱟᱪᱟᱞ ᱜᱮ, ᱚᱞ ᱵᱤᱨᱤᱫᱟᱹ ᱜᱮᱭᱟᱱ ᱪᱟᱪᱟᱞ ᱜᱮ, ᱚᱞ ᱵᱤᱨᱤᱫᱟᱹ ᱜᱮᱭᱟᱱ ᱪᱟᱪᱟᱞ ᱜᱮ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱮ ᱫᱩᱥᱟᱹᱲᱚᱜ ᱢᱟ, ᱵᱩᱜᱤ ᱵᱟᱹᱲᱤᱡ ᱡᱚᱛᱚᱧ ᱧᱮᱞ ᱧᱟᱢᱟ, ᱵᱩᱜᱤ ᱵᱟᱹᱲᱤᱡ ᱡᱚᱛᱚᱧ ᱧᱮᱞ ᱧᱟᱢᱟ᱾ ᱡᱚᱦᱟᱨ ᱡᱚᱦᱟᱨ ᱵᱤᱫᱩ ᱪᱟᱸᱫᱟᱱ, ᱜᱩᱱᱤ ᱵᱤᱨᱤᱫᱟᱹ ᱪᱟᱪᱟᱞ ᱜᱮ, ᱚᱞ ᱵᱤᱨᱤᱫᱟᱹ ᱜᱮᱭᱟᱱ ᱪᱟᱪᱟᱞ ᱜᱮ, ᱚᱞ ᱵᱤᱨᱤᱫᱟᱹ ᱜᱮᱭᱟᱱ ᱪᱟᱪᱟᱞ ᱜᱮ, ᱚᱞ ᱵᱤᱨᱤᱫᱟᱹ ᱜᱮᱭᱟᱱ ᱪᱟᱪᱟᱞ ᱜᱮ᱾ ᱛᱮᱥᱟᱨ ᱠᱷᱚᱵᱚᱨ᱾ ᱠᱟᱛᱷᱟ ᱨᱮᱠᱚ ᱞᱟᱹᱭᱟ, ᱢᱤᱫ ᱯᱷᱩᱲᱩᱜ ᱮᱢ ᱧᱩ ᱞᱮᱠᱷᱟᱱ ᱨᱟᱱ ᱞᱮᱠᱟᱭ ᱠᱟᱹᱢᱤᱭᱟ, ᱵᱟᱨ ᱯᱷᱩᱲᱩᱜ ᱵᱚᱱ ᱧᱩ ᱞᱮᱠᱷᱟᱱ ᱫᱤᱥᱟᱹ ᱵᱚᱱ ᱟᱫᱟ, ᱟᱨ ᱯᱮ ᱯᱷᱩᱲᱩᱜ ᱵᱚᱱ ᱧᱩ ᱞᱮᱠᱷᱟᱱ ᱫᱷᱚᱨᱚᱢ ᱠᱚᱨᱚᱢ, ᱵᱷᱚᱨᱚᱢ ᱥᱚᱨᱚᱢ ᱥᱟᱱᱟᱢ ᱵᱚᱱ ᱟᱫᱟ᱾ ᱱᱤᱥᱟᱹ ᱤᱫᱤ ᱠᱟᱛᱮ ᱢᱤᱫ ᱜᱷᱚᱴᱚᱱ ᱜᱷᱚᱴᱟᱣ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱞᱚᱠ ᱱᱚᱲᱜᱚᱸᱡᱟ ᱡᱟᱯᱟᱜ ᱠᱷᱩᱲᱤᱯᱟᱲ ᱟᱹᱛᱩ ᱨᱮ᱾ ᱢᱤᱫ ᱛᱤᱨᱞᱟᱹ ᱦᱚᱯᱚᱱ ᱚᱱᱦᱮᱲᱟ ᱠᱷᱟᱹᱛᱤᱨ ᱟᱡᱤᱡ 1 ᱥᱮᱨᱢᱟ ᱛᱟᱨᱟ ᱠᱚᱲᱟ ᱜᱤᱫᱽᱨᱟᱹ ᱫᱟᱭᱟ ᱜᱮ ᱯᱮᱨᱮᱡ ᱠᱩᱧ ᱫᱟᱜ ᱨᱮ ᱩᱱᱩᱢ ᱜᱚᱡ ᱦᱚᱪᱚ ᱠᱮᱫᱮᱭᱟ᱾ ᱠᱷᱚᱵᱚᱨ ᱦᱟᱛᱟᱣ ᱠᱷᱚᱱ ᱵᱟᱰᱟᱭ ᱟᱠᱟᱱᱟ ᱡᱮ ᱥᱚᱝᱠᱚᱨ ᱢᱩᱨᱢᱩᱭᱤᱡ ᱮᱨᱟ ᱜᱳᱣᱨᱤ ᱨᱟᱱᱤ ᱢᱩᱨᱢᱩ ᱱᱤᱥᱟᱹ ᱟᱠᱟᱱ ᱵᱮᱲᱟ ᱨᱮ ᱜᱤᱫᱽᱨᱟᱹ ᱛᱟᱭ ᱫᱚ ᱵᱟᱦᱨᱮ ᱨᱮ ᱠᱟᱰᱟ ᱵᱟᱲᱟᱜ ᱠᱟᱱ ᱛᱟᱦᱮᱸᱫᱚᱜ ᱮ᱾ ᱠᱟᱰᱟ ᱠᱟᱰᱟ ᱛᱮ ᱪᱟᱞᱟᱣ ᱠᱟᱛᱮ ᱨᱟᱪᱟ ᱨᱮ ᱛᱟᱦᱮᱸ ᱠᱟᱱ ᱢᱩᱭᱰᱩᱝ ᱠᱩᱧ ᱨᱮ ᱫᱟᱭᱟ ᱜᱮ ᱩᱱᱩᱢ ᱜᱚᱡ ᱮᱱᱟᱭ᱾ ᱚᱱᱟ ᱛᱮᱜᱮ ᱢᱮᱢᱮᱱ ᱥᱟᱱᱟᱢ, ᱮᱦᱚ ᱞᱮᱞᱦᱟ ᱢᱟᱹᱱᱢᱤ, ᱦᱟᱺᱰᱤ ᱧᱩ ᱛᱮᱢ ᱵᱩᱞ ᱟᱠᱟᱱ, ᱯᱟᱹᱣᱨᱟᱹ ᱧᱩ ᱛᱮᱢ ᱛᱚᱭᱮᱞ ᱟᱠᱟᱱ, ᱜᱤᱫᱽᱨᱟᱹ ᱠᱚᱢᱟᱢ ᱰᱷᱤᱞᱟᱹᱣᱮ ᱠᱟᱱ, ᱵᱟᱝᱜᱮᱢ ᱴᱷᱤᱠᱟᱹ ᱡᱚᱝ ᱠᱟᱱ᱾ ᱯᱩᱱᱟᱱ ᱠᱷᱚᱵᱚᱨ᱾ ᱡᱷᱟᱲᱠᱷᱚᱸᱰ ᱠᱷᱚᱱ ᱠᱚ ᱯᱟᱨᱚᱢ ᱦᱮᱡ ᱟᱠᱟᱱ ᱜᱟᱫᱮᱞ ᱦᱟᱹᱛᱤ ᱵᱷᱤᱛᱤᱨ ᱠᱷᱚᱱ ᱪᱷᱤᱱᱜᱟᱹᱣ ᱟᱠᱟᱱ ᱵᱟᱨᱭᱟ ᱫᱟᱱᱛᱟ ᱦᱟᱹᱛᱤ ᱪᱟᱞᱟᱣᱮᱱ ᱥᱟᱹᱜᱩᱱ ᱢᱟᱦᱟ ᱦᱤᱞᱚᱜ ᱢᱚᱭᱩᱨᱵᱷᱚᱸᱡᱽ ᱦᱚᱱᱚᱛ ᱨᱮᱱᱟᱜ ᱨᱟᱥᱜᱳᱵᱤᱱᱫᱽᱯᱩᱨ ᱵᱞᱚᱠ ᱛᱮᱞᱠᱩᱸᱰᱤ ᱟᱹᱛᱩ ᱨᱮ ᱢᱚᱱᱢᱳᱦᱚᱱ ᱢᱩᱨᱢᱩᱣᱟᱜ ᱚᱲᱟᱜ ᱥᱤᱞᱯᱤᱧ ᱨᱟᱹᱯᱩᱫ ᱟᱛᱮ ᱦᱩᱲᱩ ᱠᱤᱱ ᱡᱚᱢ ᱞᱮᱫᱼᱟ, ᱥᱟᱶᱛᱮ ᱜᱚᱴᱟ ᱠᱤᱱ ᱪᱷᱤᱛᱭᱟᱹᱣ ᱞᱮᱫᱼᱟ᱾ ᱱᱚᱣᱟ ᱨᱮᱱᱟᱜ ᱠᱷᱮᱛᱤ ᱯᱩᱨᱚᱱ ᱞᱮᱠᱟᱛᱮ ᱥᱚᱨᱠᱟᱨ ᱴᱷᱮᱱ ᱠᱚ ᱟᱹᱨᱡᱤ ᱟᱠᱟᱫ ᱨᱮᱦᱚᱸ ᱱᱤᱛᱚᱜ ᱫᱷᱟᱹᱵᱤᱡ ᱵᱟᱹᱠᱤᱱ ᱧᱟᱢ ᱟᱠᱟᱫᱼᱟ᱾ ᱠᱷᱮᱲᱚ ᱠᱷᱚᱵᱚᱨ᱾ ᱴᱳᱠᱤᱭᱳ ᱚᱞᱤᱢᱯᱤᱠ ᱨᱮ ᱥᱤᱧᱚᱛ ᱫᱤᱥᱚᱢ ᱨᱤᱱ ᱦᱚᱠᱤ ᱫᱚᱞ ᱠᱟᱸᱥᱟ ᱨᱮᱱᱟᱜ ᱥᱤᱨᱯᱷᱟᱹ ᱠᱚ ᱡᱤᱛᱠᱟᱹᱨ ᱟᱠᱟᱱᱟ᱾ ᱱᱚᱣᱟ ᱫᱚ ᱥᱤᱧᱚᱛ ᱫᱤᱥᱚᱢ ᱨᱮᱱᱟᱜ ᱱᱟᱜᱟᱢ ᱠᱟᱛᱮ ᱛᱟᱦᱮᱱᱟ᱾ ᱱᱚᱣᱟ ᱱᱟᱜᱟᱢ ᱫᱚᱠᱤᱱ ᱵᱮᱱᱟᱣ ᱟᱠᱟᱫ ᱚᱢᱤᱛ ᱨᱳᱦᱤᱛ ᱫᱟᱥ ᱟᱨ ᱵᱤᱨᱮᱱᱫᱨᱚ ᱞᱟᱠᱨᱟ᱾ 41 ᱥᱮᱨᱢᱟ ᱛᱟᱭᱚᱢ ᱚᱞᱤᱢᱯᱤᱠ ᱨᱮ ᱡᱤᱛᱠᱟᱹᱨ ᱟᱠᱟᱱ ᱥᱤᱧᱚᱛ ᱫᱤᱥᱚᱢ ᱨᱤᱱ ᱦᱚᱠᱤ ᱜᱟᱫᱮᱞ ᱢᱟᱲᱟᱝ ᱠᱤᱱ ᱛᱟᱦᱮᱸ ᱠᱟᱱᱟ ᱠᱨᱤᱠᱮᱴ ᱠᱷᱮᱞᱳᱸᱰᱤᱭᱟᱹ, ᱱᱤᱛ ᱨᱤᱱᱤᱡ ᱥᱟᱝᱥᱚᱫ ᱜᱳᱣᱛᱚᱢ ᱜᱚᱢᱵᱷᱤᱨ ᱜᱚᱢᱠᱮ ᱛᱤᱠᱤᱱ ᱥᱟᱹᱜᱩᱱ ᱫᱟᱨᱟᱢ ᱠᱮᱫ ᱠᱚᱣᱟ ᱠᱤᱱ᱾ ᱜᱳᱣᱛᱚᱢ ᱜᱚᱢᱵᱷᱤᱨ ᱞᱟᱹᱭ ᱦᱚᱪᱚ ᱟᱠᱟᱫᱼᱟᱭ ᱡᱮ ᱱᱚᱣᱟ ᱥᱤᱨᱯᱷᱟᱹ ᱫᱚ ᱵᱤᱥᱥᱚᱠᱟᱯ ᱠᱷᱚᱱ ᱦᱚᱸ ᱟᱹᱰᱤ ᱜᱮ ᱢᱟᱨᱟᱝᱟ᱾ ᱵᱤᱥᱮᱥ ᱠᱟᱭᱛᱮ ᱥᱤᱧᱚᱛ ᱫᱤᱥᱚᱢ ᱨᱮᱱᱟᱜ 78 ᱛᱮ ᱟᱨ 2021 ᱢᱤᱫ ᱢᱟᱦᱟ ᱨᱮ ᱠᱨᱤᱠᱮᱴ ᱵᱤᱥᱥᱚᱠᱟᱯ ᱟᱨ 2007 ᱴᱤ-20 ᱵᱤᱥᱥᱚᱠᱟᱯ ᱡᱤᱛᱠᱟᱹᱨ ᱠᱷᱚᱱ ᱦᱚᱸ ᱴᱳᱠᱤᱭᱳ ᱚᱞᱤᱢᱯᱤᱠ ᱠᱟᱸᱥᱟ ᱨᱮᱱᱟᱜ ᱥᱤᱨᱯᱷᱟᱹ ᱫᱚ ᱟᱹᱰᱤ ᱜᱮ ᱢᱟᱨᱟᱝᱟ ᱢᱮᱱᱛᱮ ᱞᱟᱹᱭ ᱦᱚᱪᱚ ᱟᱠᱟᱫᱼᱟᱭ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ, ᱵᱩᱜᱤ ᱟᱨ ᱵᱟᱹᱲᱤᱡ ᱥᱟᱱᱟᱢ ᱠᱚᱛᱮ ᱜᱮᱵᱚ ᱛᱩᱞᱟᱹ ᱡᱚᱠᱷᱟᱭᱟ᱾ ᱥᱟᱹᱨᱤᱭᱟᱜ ᱫᱚ ᱛᱤᱥ ᱦᱚᱸ ᱵᱟᱭ ᱩᱠᱩᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾